ᱮᱠᱫᱚᱢ ᱯᱷᱨᱮᱥ ᱯᱷᱨᱮᱥ ᱥᱩᱠᱨᱤ ᱡᱤᱞ ᱧᱮᱞ ᱫᱟᱲᱮᱭᱟᱜ ᱠᱟᱱᱟ ᱯᱮ᱾ ᱛᱮᱦᱮᱧ ᱫᱚ ᱨᱚᱡᱚ ᱯᱚᱨᱚᱵᱽ ᱫᱤᱭᱮᱛᱮ ᱮᱠᱫᱚᱢ ᱥᱩᱠᱨᱤ ᱡᱤᱞ ᱞᱮ ᱟᱹᱜᱩ ᱟᱠᱟᱫᱼᱟ᱾ ᱟᱨ ᱰᱟᱭᱨᱮᱠᱴ ᱥᱩᱱᱩᱢ ᱨᱮᱫᱚ ᱵᱟᱝ ᱩᱛᱩ ᱟᱛᱮ, ᱞᱟᱫ ᱩᱛᱩ ᱞᱮᱠᱟ ᱡᱷᱚᱛᱚᱱᱟᱜ ᱢᱚᱥᱞᱟ ᱢᱚᱥᱞᱤ ᱢᱮᱥᱟ ᱟᱛᱮᱧ ᱩᱛᱩ ᱠᱮᱜᱼᱟ᱾ ᱟᱨ ᱤᱱᱟᱹ ᱯᱚᱨᱮᱛᱮ ᱡᱤᱛᱟᱹ ᱟᱨ ᱤᱧ ᱞᱤᱧ ᱪᱟᱞᱟᱣ ᱮᱱᱟ ᱚᱠᱟᱛᱮ ᱢᱟᱥᱮ? ᱞᱤᱢᱵᱩ ᱞᱟᱴᱟ ᱨᱮ ᱰᱷᱤᱞᱣᱟᱹᱝ ᱮ ᱛᱚᱞᱤᱧ ᱞᱟᱹᱜᱤᱫ᱾ ᱵᱟᱝᱟ, ᱵᱟᱝᱟ, ᱰᱷᱤᱞᱣᱟᱹᱝ ᱫᱚ ᱵᱟᱭ ᱛᱚᱞᱤᱧ ᱞᱟᱹᱜᱤᱫ, ᱞᱤᱢᱵᱩ ᱜᱚᱜᱚᱫ ᱜᱮᱞᱤᱧ ᱪᱟᱞᱟᱣ ᱟᱠᱟᱱᱟ᱾ ᱛᱚ ᱢᱤᱫᱴᱟᱝ ᱤᱫᱤ ᱠᱟᱜᱼᱟᱭ ᱠᱷᱟᱹᱱᱤ ᱰᱟᱝ ᱞᱮᱠᱟᱱᱟᱜ ᱰᱟᱝ, ᱟᱨ ᱚᱱᱟ ᱛᱮᱜᱮ ᱟᱡ ᱫᱚ ᱛᱤᱭᱩᱜᱮᱫ ᱛᱟᱦᱮᱱᱟᱭ᱾ ᱟᱨ ᱤᱧ ᱫᱚ ᱵᱟᱵᱟ ᱦᱚᱨᱚ ᱞᱮᱠᱟ ᱪᱤᱯᱚ ᱪᱟᱯᱚ, ᱟᱡ ᱛᱤᱸᱜᱩ ᱟᱛᱮ ᱜᱚᱫᱮᱜ ᱠᱷᱟᱱ ᱫᱚ ᱤᱧ ᱫᱚ ᱫᱩᱲᱩᱵ ᱟᱛᱮᱧ ᱜᱚᱫᱮᱜᱼᱟ᱾ ᱟᱨ ᱡᱮᱛᱮ ᱦᱤᱞᱳᱜ ᱵᱟᱝᱨᱤ ᱦᱚᱲ ᱵᱚᱭᱦᱟ ᱪᱮᱛᱟᱱ ᱥᱮᱱ ᱨᱮᱫᱚ ᱵᱚᱱ ᱡᱟᱹᱱᱩᱢᱚᱜ ᱞᱮᱠᱟ ᱵᱩᱡᱷᱟᱹᱜ ᱠᱟᱱᱟ, ᱟᱫᱚ ᱯᱷᱟᱸᱠᱟ ᱯᱷᱟᱸᱠᱟ ᱨᱮᱱᱟᱜ ᱞᱟᱛᱟᱨ ᱞᱟᱛᱟᱨ ᱨᱮᱱᱟᱜ ᱜᱮ ᱜᱚᱫ ᱦᱩᱭᱩᱜ ᱠᱟᱱᱟ᱾ ᱛᱚ ᱟᱡ ᱛᱤᱱᱟᱹᱜ ᱴᱤ ᱞᱮᱢᱵᱩᱭ ᱜᱚᱫᱮᱜᱼᱟ, ᱤᱧ ᱛᱤᱱᱟᱹᱜ ᱴᱤ ᱞᱮᱢᱵᱩᱧ ᱜᱚᱫᱮᱜᱼᱟ, ᱵᱟᱱᱟ ᱦᱚᱲ ᱛᱮ ᱱᱟᱦᱟᱜ 60 ᱴᱟᱠᱟ ᱨᱮᱱᱟᱜ ᱞᱤᱧ ᱜᱚᱫ ᱞᱟᱹᱜᱤᱫ᱾ ᱚᱱᱟ ᱪᱤᱠᱟᱹᱛᱮ ᱟᱡ ᱢᱤᱫᱴᱟᱝ ᱡᱩᱨᱤ ᱥᱟᱵ ᱟᱠᱟᱱᱟ, ᱤᱧ ᱢᱤᱫᱴᱟᱝ ᱡᱩᱨᱤ᱾ ᱟᱫᱚ ᱟᱹᱞᱤᱧ ᱜᱮ ᱡᱩᱨᱤ ᱡᱚᱛᱟ ᱫᱚ, ᱢᱮᱱᱠᱷᱟᱱ ᱛᱮᱦᱮᱧ ᱫᱚ ᱱᱟᱦᱟᱜ ᱯᱚᱞᱤᱛᱷᱤᱱ ᱡᱩᱨᱤ ᱜᱮᱞᱤᱧ ᱥᱟᱵ ᱟᱠᱟᱱᱟ᱾ ᱟᱨ ᱱᱚᱜᱼᱚᱭ ᱯᱮ ᱧᱮᱞᱮᱫᱼᱟ, ᱞᱮᱢᱵᱩ ᱥᱟᱞᱟᱜ ᱱᱚᱣᱟ ᱥᱤᱯᱤ ᱟᱛᱮᱢ ᱡᱚᱢ ᱞᱮᱠᱷᱟᱱ ᱠᱚᱢ ᱪᱚᱴᱚᱠ ᱵᱩᱡᱷᱟᱹᱜᱼᱟ ᱥᱮ ᱥᱤᱛᱩᱝ ᱥᱚᱢᱚᱭ ᱫᱚ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱡ ᱟᱨ ᱤᱧ ᱛᱤᱱᱟᱹᱜ ᱛᱤᱱᱟᱹᱜ ᱞᱤᱧ ᱜᱚᱫ ᱟᱠᱟᱫᱼᱟ᱾ ᱟᱨ ᱵᱟᱵᱟ ᱫᱚᱭ ᱪᱟᱞᱟᱜ ᱠᱟᱱᱟᱭ ᱛᱮᱦᱮᱧ ᱫᱚ ᱦᱟᱴ ᱛᱮ, ᱱᱚᱣᱟ ᱢᱟᱹᱨᱥᱤ ᱠᱷᱟᱰᱟ ᱠᱚ ᱤᱫᱤᱭᱟᱛᱮ᱾ ᱟᱨ ᱵᱟᱵᱟ ᱪᱟᱞᱟᱣ ᱯᱚᱨᱮ ᱦᱟᱥᱵᱮᱱᱰ ᱟᱜ ᱧᱮᱞ ᱛᱟᱵᱚᱱ ᱯᱮ, ᱛᱮᱦᱮᱧ ᱫᱚ ᱨᱚᱡᱚ ᱯᱟᱨᱟᱵᱽ ᱨᱮᱱᱟᱜ ᱦᱟᱺᱰᱤ ᱠᱚ ᱵᱟᱢ ᱧᱩ ᱞᱮᱠᱷᱟᱱ ᱢᱟ ᱱᱟᱦᱟᱜ ᱵᱮᱥ ᱵᱟᱭ ᱵᱩᱡᱷᱟᱹᱜᱼᱟ᱾ ᱚᱱᱟ ᱪᱤᱠᱟᱹ ᱛᱟᱝ ᱦᱟᱺᱰᱤ ᱠᱟᱹᱡ ᱮ ᱩᱰᱩᱠ ᱟᱠᱟᱫᱤᱧ᱾ ᱟᱨ ᱱᱚᱰᱮ ᱫᱚ ᱧᱮᱞ ᱯᱮ ᱯᱩᱨᱟᱹ ᱡᱤᱞ᱾ ᱛᱚ ᱯᱟᱨᱟᱵᱽ ᱫᱚ ᱱᱟᱦᱟᱜ ᱛᱮᱦᱮᱧ ᱫᱚ ᱟᱡᱟᱜ ᱜᱮ, ᱵᱟᱵᱟᱨᱮ᱾